ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱛᱤᱦᱤᱧ ᱱᱚᱣᱟ ᱵᱷᱤᱰᱤᱭᱳ ᱨᱮᱧ ᱞᱟᱹᱭ ᱟᱯᱮ ᱠᱟᱱᱟ ᱡᱮ ᱥᱟᱱᱛᱟᱞ ᱦᱚᱯᱚᱱ ᱫᱚ ᱡᱟᱦᱟᱸ ᱨᱮᱜᱮ ᱢᱮᱱᱟᱜ ᱠᱚ, ᱡᱟᱦᱟᱸ ᱨᱮᱜᱮ ᱠᱚ ᱜᱤᱨᱟᱹᱵᱟᱹᱥᱤ ᱠᱟᱱ, ᱚᱸᱰᱮ ᱜᱮ ᱯᱚᱨ ᱡᱟᱹᱛ ᱴᱷᱮᱡ ᱨᱚᱰᱚᱡ ᱠᱚᱪᱞᱚᱱ, ᱜᱟᱸᱡᱚᱱ, ᱥᱟᱥᱚᱱ ᱟᱹᱪᱩᱜ ᱠᱟᱱᱟ ᱠᱚ᱾ ᱟᱨ ᱱᱚᱣᱟ ᱫᱚ ᱤᱧ ᱪᱤᱠᱟᱹᱛᱮᱧ ᱢᱮᱱ ᱫᱟᱲᱮᱭᱟᱜ ᱠᱟᱱᱟ? ᱪᱮᱫᱟᱜ ᱡᱮ ᱤᱧ ᱥᱳᱥᱟᱞ ᱢᱤᱰᱤᱭᱟ ᱨᱮᱧ ᱧᱮᱞᱮᱫ ᱠᱟᱱᱟ, ᱟᱨ ᱥᱟᱶᱛᱮ ᱤᱧ ᱚᱠᱟ ᱟᱰᱮ ᱯᱟᱥᱮ ᱨᱮ ᱪᱟᱞᱟᱣ ᱠᱟᱛᱮ ᱱᱚᱣᱟ ᱠᱚ ᱤᱧ ᱠᱩᱞᱤ ᱠᱩᱯᱩᱞᱤ ᱠᱟᱛᱮ ᱤᱧᱤᱧ ᱵᱟᱰᱟᱭ ᱫᱟᱲᱮᱭᱟᱜ ᱠᱟᱱᱟ᱾ ᱟᱨ ᱥᱟᱱᱛᱟᱞ ᱦᱚᱯᱚᱱ ᱚᱠᱟ ᱫᱚ ᱪᱟᱭ ᱪᱟᱢᱯᱟ ᱜᱟᱲ ᱠᱷᱚᱡ ᱚᱠᱚᱭ ᱢᱟᱫᱷᱚ ᱥᱤᱝᱟᱜ ᱵᱚᱛᱚᱨ ᱛᱮ ᱱᱚᱰᱮ ᱠᱚ ᱵᱤᱰᱨᱟᱹᱣ ᱦᱮᱡ ᱮᱱᱟ ᱟᱨ ᱱᱚᱝᱠᱟ ᱞᱮᱠᱟᱛᱮ ᱥᱟᱱᱛᱟᱞ ᱯᱟᱨᱜᱟᱱᱟ ᱠᱚ ᱥᱮᱴᱮᱨ ᱮᱱᱟ᱾ ᱟᱨ ᱱᱚᱰᱮ ᱚᱠᱟ ᱵᱤᱨ ᱯᱟᱠᱟᱲ ᱢᱟᱜ ᱥᱟᱯᱷᱟ ᱠᱟᱛᱮ ᱱᱚᱰᱮ ᱚᱲᱟᱜ ᱫᱩᱣᱟᱹᱨ ᱠᱚ ᱵᱮᱱᱟᱣ ᱠᱮᱫᱟ ᱟᱨ ᱱᱚᱰᱮ ᱠᱚ ᱜᱤᱨᱟᱹᱵᱟᱹᱥᱤᱭᱮᱱᱟ᱾ ᱟᱨ ᱱᱚᱰᱮ ᱚᱠᱟ ᱥᱟᱱᱛᱟᱞᱟᱜ ᱧᱩᱛᱩᱢ ᱛᱮ ᱢᱤᱫ ᱥᱟᱱᱛᱟᱞ ᱯᱟᱨᱜᱟᱱᱟ, ᱢᱮᱛᱟᱜ ᱢᱮ, ᱤᱝᱨᱮᱡᱽ ᱟᱢᱚᱞ ᱨᱮ ᱱᱚᱰᱮ ᱠᱚ ᱜᱮᱫ ᱵᱷᱮᱜᱟᱨᱟᱜ ᱠᱚᱣᱟ᱾ ᱟᱨ ᱱᱚᱣᱟ ᱫᱚ ᱥᱟᱱᱛᱟᱞ ᱠᱚᱠᱚ ᱨᱟᱡᱚᱜᱼᱟ ᱥᱮ ᱥᱟᱱᱛᱟᱞ ᱠᱚᱠᱚ ᱟᱠᱚ ᱠᱚ ᱨᱟᱡᱽᱯᱟᱴ ᱠᱚ ᱪᱟᱞᱟᱣᱟ᱾ ᱟᱨ ᱚᱱᱠᱟ ᱞᱮᱠᱟᱛᱮ ᱥᱟᱱᱛᱟᱞ ᱯᱟᱨᱜᱟᱱᱟ ᱠᱚ ᱧᱩᱛᱩᱢ ᱠᱮᱫᱟ ᱟᱨ ᱱᱚᱣᱟ ᱥᱟᱱᱛᱟᱞ ᱠᱚ ᱞᱟᱹᱜᱤᱫ ᱠᱚ ᱮᱢᱟᱫ ᱠᱚᱣᱟ᱾ ᱢᱮᱱᱠᱷᱟᱱ ᱱᱚᱣᱟ ᱥᱟᱱᱛᱟᱞ ᱯᱟᱨᱜᱟᱱᱟ ᱦᱚᱸ ᱵᱟᱹᱭ ᱵᱟᱹᱭᱛᱮ ᱚᱠᱚᱭ ᱯᱚᱨ ᱡᱟᱹᱛ ᱫᱤᱠᱩ ᱪᱷᱟᱹᱛᱤᱠ ᱴᱷᱮᱡ ᱠᱚ ᱨᱮᱡ ᱚᱪᱚᱜ ᱠᱟᱱᱟ᱾ ᱟᱨ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱥᱟᱶᱛᱮ ᱱᱚᱰᱮ ᱚᱠᱟ ᱟᱨᱟᱠᱪᱷᱟᱱ ᱠᱟᱱᱟ, ᱱᱚᱣᱟ ᱦᱚᱸᱠᱚ ᱨᱮᱡ ᱚᱪᱚᱜ ᱠᱟᱱᱟ᱾ ᱱᱚᱣᱟ ᱟᱨᱟᱠᱪᱷᱟᱱ ᱪᱮᱫ ᱞᱮᱠᱟ ᱛᱮᱠᱚ ᱨᱮᱡ ᱚᱪᱚᱜ ᱠᱟᱱᱟ? ᱚᱱᱟ ᱫᱚ ᱱᱚᱝᱠᱟ ᱞᱮᱠᱟ ᱛᱮᱠᱚ ᱨᱮᱡ ᱚᱪᱚᱜ ᱠᱟᱱᱟ ᱡᱮ ᱚᱠᱚᱭ ᱥᱟᱱᱛᱟᱞ ᱠᱚ ᱠᱩᱲᱤ ᱦᱚᱯᱚᱱ ᱱᱩᱠᱩ ᱯᱚᱨ ᱡᱟᱹᱛ ᱠᱚ ᱵᱟᱯᱞᱟᱭᱮᱫ ᱠᱚᱣᱟ ᱟᱨ ᱵᱟᱯᱞᱟ ᱠᱟᱛᱮᱫ ᱚᱠᱚᱭ ᱢᱩᱠᱷᱤᱭᱟᱹ ᱨᱮ, ᱚᱠᱚᱭ ᱡᱮᱞᱟ ᱯᱚᱨᱤᱥᱚᱫᱽ ᱨᱮ, ᱮᱢᱟᱱ ᱨᱮ ᱱᱩᱠᱩ ᱠᱚ ᱛᱤᱸᱜᱩᱭᱮᱫ ᱠᱚᱣᱟ ᱟᱨ ᱱᱩᱠᱩ ᱡᱤᱛᱟᱹᱣ ᱠᱟᱛᱮᱫ ᱱᱩᱠᱩ ᱚᱠᱟ ᱫᱚ ST ᱟᱨᱟᱠᱪᱷᱟᱱ ᱥᱤᱴ ᱠᱟᱱᱟ, ᱱᱚᱣᱟ ᱠᱚ ᱦᱟᱛᱟᱣᱮᱫ ᱠᱟᱱᱟ᱾ ᱟᱨ ᱱᱚᱣᱟ ᱨᱮᱭᱟᱜ ᱞᱟᱵᱷ ᱫᱚ ᱮᱠᱮᱱ ᱫᱤᱠᱩ ᱯᱩᱥᱤ ᱠᱚ ᱧᱟᱢᱮᱫ ᱠᱟᱱᱟ᱾ ᱱᱚᱝᱠᱟ ᱞᱮᱠᱟᱛᱮ ᱥᱟᱱᱛᱟᱞᱟᱜ ᱚᱠᱟ ᱟᱨᱟᱠᱪᱷᱟᱱ ᱥᱤᱴ ᱦᱚᱲ ᱦᱚᱯᱚᱱ ᱠᱚ ᱨᱮᱡ ᱦᱚᱪᱚᱜ ᱠᱟᱱᱟ᱾ ᱱᱚᱝᱠᱟ ᱜᱮ ᱚᱠᱟ ᱫᱚ ᱡᱟᱜᱟ ᱡᱚᱢᱤ, ᱡᱟᱜᱟ ᱡᱚᱢᱤ ᱦᱚᱸ ᱱᱩᱠᱩ ᱠᱚ ᱨᱮᱡ ᱦᱚᱪᱚᱜ ᱠᱟᱱᱟ᱾ ᱟᱨ ᱱᱚᱝᱠᱟ ᱜᱮ ᱚᱠᱟ ᱫᱚ ᱫᱚᱠᱟᱱ ᱮᱢᱟᱱ ᱞᱟᱜᱟᱣ ᱠᱟᱛᱮ ᱱᱩᱠᱩ ᱥᱟᱱᱛᱟᱞ ᱥᱟᱶ ᱜᱟᱛᱮ ᱠᱟᱛᱮ, ᱟᱨ ᱱᱚᱰᱮ ᱚᱠᱟ ᱫᱚ ᱱᱩᱠᱩ ᱫᱷᱟᱨ ᱯᱟᱧᱪᱟ ᱮᱢᱟᱱ ᱛᱮ ᱯᱟᱭᱥᱟ ᱠᱚ ᱦᱟᱛᱟᱣ ᱮᱫᱟ ᱥᱟᱱᱛᱟᱞ ᱦᱚᱲ, ᱟᱨ ᱱᱚᱝᱠᱟ ᱞᱮᱠᱟᱛᱮ ᱛᱟᱭᱚᱢ ᱛᱮ ᱟᱠᱚᱣᱟᱜ ᱡᱟᱭᱜᱟ ᱠᱚ ᱦᱟᱛᱟᱣᱮᱫ ᱠᱟᱱᱟ᱾ ᱟᱫᱚ ᱦᱚᱸᱜᱼᱚᱭ ᱱᱚᱣᱟ ᱟᱹᱰᱤ ᱜᱮ ᱱᱚᱝᱠᱟ ᱧᱮᱞᱚᱜ ᱠᱟᱱᱟ᱾ ᱥᱟᱶᱛᱮ ᱱᱚᱰᱮ ᱵᱚᱱ ᱧᱮᱞᱟ ᱡᱮ ᱟᱹᱰᱤ ᱠᱟᱡᱟᱠ ᱜᱮ ᱚᱠᱟ ᱫᱚ ᱥᱟᱭᱵᱟᱨ ᱢᱮᱱᱟᱜ ᱠᱚᱣᱟ, ᱚᱠᱟ ᱫᱚ ᱡᱟᱢᱛᱟᱲᱟ, ᱟᱨ ᱱᱩᱠᱩ ᱠᱚ ᱚᱠᱚᱭ ᱫᱚ ᱯᱚᱨ ᱡᱟᱹᱛ ᱠᱟᱱᱟ ᱠᱚ, ᱟᱨ ᱱᱚᱣᱟ ᱥᱟᱭᱵᱟᱨ ᱦᱚᱛᱮ ᱛᱮᱦᱚᱸ ᱱᱩᱠᱩᱣᱟᱜ ᱮᱠᱟᱣᱩᱱᱴ ᱠᱷᱚᱡ ᱯᱟᱭᱥᱟ ᱠᱚ ᱩᱲᱟᱹᱣᱮᱫ ᱠᱟᱱᱟ᱾ ᱟᱨ ᱱᱚᱝᱠᱟ ᱟᱹᱰᱤ ᱟᱭᱢᱟ, ᱢᱮᱛᱟᱜ ᱢᱮ, ᱥᱟᱱᱛᱟᱞ ᱠᱚᱣᱟᱜ ᱜᱮ ᱡᱟᱹᱥᱛᱤ ᱠᱟᱭ ᱱᱚᱝᱠᱟ ᱠᱚ ᱩᱲᱟᱹᱣᱮᱫ ᱠᱟᱱᱟ᱾ ᱟᱨ ᱦᱚᱸᱜᱼᱚᱭ ᱥᱩᱨ ᱫᱤᱱ ᱵᱟᱰᱟᱭ ᱧᱟᱢ ᱠᱟᱱᱟ ᱡᱮ ᱚᱠᱟ ᱫᱚ ᱜᱨᱟᱦᱚᱠ ᱥᱮᱵᱟ ᱠᱮᱱᱫᱨᱚ, CSP, ᱠᱩᱥᱪᱤᱨᱟᱹ ᱨᱮ ᱱᱚᱰᱮ ᱢᱤᱫ ᱫᱤᱠᱩ ᱥᱚᱱᱛᱳᱥ ᱴᱷᱟᱹᱠᱩᱨ, ᱱᱩᱭ ᱦᱚᱸ ᱩᱱᱤ ᱦᱚᱲ ᱦᱚᱯᱚᱱᱟᱜ ᱴᱟᱠᱟᱭ ᱞᱩᱴ ᱠᱟᱫᱟ ᱟᱨ ᱢᱮᱛᱟᱜ ᱢᱮ 15,000 ᱴᱟᱠᱟᱭ ᱩᱰᱩᱠ ᱠᱟᱫᱟ᱾ ᱟᱨ ᱩᱱᱤ ᱫᱚ ᱯᱮ ᱫᱷᱚᱢ ᱚᱠᱟ ᱯᱷᱤᱝᱜᱟᱨ ᱯᱨᱤᱱᱴ ᱮ ᱞᱟᱜᱟᱣ ᱦᱚᱪᱚ ᱠᱮᱫᱮᱭᱟ ᱟᱨ 15,000 ᱩᱰᱩᱠ ᱠᱟᱛᱮᱫ, ᱢᱮᱛᱟᱜ ᱢᱮ, ᱚᱠᱚᱭ ᱦᱚᱲ ᱠᱟᱱᱟᱭ, ᱩᱱᱤ ᱫᱚ ᱮᱠᱮᱱ 5,000 ᱜᱮᱭ ᱮᱢᱟᱫᱮᱭᱟ᱾ ᱟᱨ ᱱᱚᱝᱠᱟ ᱞᱮᱠᱟᱛᱮ ᱮᱲᱮ ᱞᱤᱯᱩ ᱦᱚᱲ ᱚᱠᱟ ᱠᱩᱥᱪᱤᱨᱟᱹ CSP ᱠᱮᱱᱫᱨᱟ ᱨᱮ ᱚᱠᱚᱭ ᱥᱟᱱᱛᱳᱥ ᱴᱷᱟᱹᱠᱩᱨ ᱱᱩᱭᱟᱜ ᱴᱟᱠᱟᱭ ᱠᱩᱢᱵᱽᱲᱩ ᱠᱮᱫᱟ᱾ ᱟᱨ ᱱᱚᱝᱠᱟ ᱞᱮᱠᱟᱛᱮ ᱱᱩᱭ ᱠᱷᱚᱵᱚᱨᱮ ᱦᱟᱛᱟᱣ ᱠᱮᱫᱟ ᱟᱨ ᱮᱴᱟᱜ CSP ᱠᱮᱱᱫᱨᱟ ᱨᱮ ᱪᱟᱞᱟᱣ ᱠᱟᱛᱮ ᱱᱩᱭ ᱟᱭᱟᱜ ᱮᱠᱟᱣᱩᱱᱴ ᱮ ᱪᱮᱠ ᱠᱮᱫᱟ ᱟᱨ ᱪᱮᱠ ᱠᱟᱛᱮ ᱮ ᱵᱟᱰᱟᱭ ᱠᱮᱫᱟ ᱵᱟᱝᱢᱟ ᱩᱱᱤᱭᱟᱜ ᱨᱮ 15,000 ᱴᱟᱠᱟ ᱠᱚ ᱩᱰᱩᱠ ᱠᱮᱫᱟ ᱟᱨ ᱮᱠᱮᱱ 5,000 ᱜᱮᱠᱚ ᱮᱢ ᱠᱟᱫᱮᱭᱟ᱾ ᱟᱨ ᱱᱚᱝᱠᱟ ᱞᱮᱠᱟᱛᱮ ᱩᱱᱤ ᱵᱩᱡᱽ ᱧᱟᱢ ᱠᱮᱫᱟ ᱟᱨ ᱵᱩᱡᱽ ᱧᱟᱢ ᱠᱟᱛᱮ ᱩᱱᱤ ᱪᱟᱞᱟᱣᱱᱟ ᱥᱟᱱᱛᱳᱥ ᱴᱷᱟᱹᱠᱩᱨ ᱴᱷᱮᱡ ᱟᱨ ᱩᱱᱤ ᱫᱷᱟᱢᱠᱟᱣ ᱠᱮᱫᱮᱭᱟ ᱟᱨ ᱛᱷᱟᱯᱟ ᱛᱷᱩᱯᱩ ᱠᱮᱫᱮᱭᱟ᱾ ᱥᱟᱶᱛᱮ ᱱᱤᱛᱚᱜ ᱩᱱᱤᱭᱟᱜ ᱪᱮᱫ ᱦᱩᱭ ᱠᱟᱱᱟ, ᱩᱱᱤ ᱴᱟᱠᱟ ᱠᱚ ᱮᱢ ᱠᱟᱫᱮᱭᱟ ᱥᱮ ᱵᱟᱠᱚ ᱮᱢ ᱠᱟᱫᱮᱭᱟ, ᱱᱚᱣᱟ ᱨᱮᱭᱟᱜ ᱠᱷᱚᱵᱚᱨ ᱤᱧ ᱵᱟᱹᱧ ᱧᱟᱢ ᱠᱟᱫᱟ᱾ ᱟᱨ ᱱᱚᱝᱠᱟ ᱜᱮ ᱟᱭᱢᱟ ᱦᱚᱲ, ᱢᱮᱛᱟᱜ ᱢᱮ ᱵᱩᱲᱦᱤ ᱦᱟᱲᱟᱢ ᱦᱚᱲ, ᱱᱚᱣᱟ ᱜᱨᱟᱦᱚᱠ ᱥᱮᱵᱟ ᱠᱮᱱᱫᱨᱟ ᱠᱷᱚᱡ ᱱᱚᱝᱠᱟ ᱠᱚ ᱞᱩᱴᱮᱫ ᱠᱟᱱᱟ᱾ ᱟᱨ ᱱᱚᱣᱟ ᱠᱚ ᱠᱷᱚᱵᱚᱨ ᱦᱤᱡᱩᱜ ᱠᱟᱱᱟ, ᱱᱚᱣᱟ ᱠᱚ ᱟᱭᱢᱟ ᱦᱚᱲ ᱱᱚᱝᱠᱟ ᱠᱚ ᱞᱟᱹᱭᱮᱫ ᱠᱟᱱᱟ᱾ ᱟᱨ ᱱᱚᱣᱟ ᱞᱮᱠᱟᱛᱮ ᱤᱧ ᱢᱮᱱᱮᱫ ᱠᱟᱱᱟ ᱡᱮ ᱱᱚᱣᱟ ᱥᱟᱵᱫᱷᱟᱱ ᱛᱮ ᱛᱟᱦᱮᱱ ᱦᱩᱭᱩᱜ ᱡᱟᱹᱨᱩᱲ ᱠᱟᱱᱟ, ᱟᱨ ᱵᱟᱠᱷᱟᱡ ᱥᱟᱱᱛᱟᱞ ᱦᱚᱯᱚᱱᱟᱜ ᱚᱠᱟ ᱯᱟᱭᱥᱟ ᱮᱢᱟᱱ ᱱᱚᱝᱠᱟ ᱜᱮᱠᱚ ᱞᱩᱴᱟ ᱟᱨ ᱦᱚᱲᱟᱜ ᱯᱟᱭᱥᱟ ᱛᱮ ᱟᱠᱚ ᱠᱚ ᱚᱲᱟᱜ ᱫᱩᱣᱟᱹᱨᱟ ᱟᱨ ᱦᱚᱲᱟᱜ ᱡᱟᱭᱜᱟ ᱨᱮ ᱯᱚᱨ ᱡᱟᱹᱛ ᱠᱚ ᱨᱟᱡᱚᱜᱼᱟ᱾ ᱥᱟᱱᱛᱟᱞ ᱯᱟᱨᱜᱟᱱᱟ ᱨᱮᱱ ᱦᱚᱲ, ᱢᱮᱛᱟᱜ ᱢᱮ, ᱟᱹᱰᱤ ᱢᱩᱥᱠᱤᱞ ᱟᱨᱦᱚᱸ ᱛᱟᱭᱚᱢ ᱫᱟᱨᱟᱢ ᱦᱩᱭᱩᱜᱼᱟ᱾ ᱟᱫᱚ ᱱᱚᱣᱟ ᱵᱷᱤᱰᱤᱭᱳ ᱫᱚ ᱱᱮᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾